ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱛᱮᱦᱮᱧ ᱟᱯᱮ ᱠᱚ ᱵᱟᱠᱷᱨᱟ ᱛᱮ ᱯᱷᱟᱥᱴ ᱴᱟᱭᱤᱢ ᱟᱱᱤᱢᱮᱥᱚᱱ ᱵᱷᱤᱰᱤᱭᱳᱧ ᱵᱮᱱᱟᱣᱮᱫᱼᱟ᱾ ᱱᱚᱣᱟ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱷᱟᱱ ᱫᱚ ᱤᱧᱟᱹᱜ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱟᱨᱦᱚᱸ ᱡᱩᱫᱤ ᱚᱠᱟ ᱞᱮᱠᱟᱱᱟᱜ ᱵᱷᱤᱰᱤᱭᱳ ᱯᱮ ᱞᱟᱹᱠᱛᱤᱭᱟᱜᱼᱟ, ᱛᱚᱵᱮ ᱫᱚ ᱠᱚᱢᱮᱱᱴᱥ ᱠᱟᱛᱮᱫ ᱞᱟᱹᱭᱟᱹᱧ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱜᱚᱲᱚᱢ ᱠᱚᱲᱟ ᱟᱨ ᱜᱚᱲᱚᱢ ᱦᱟᱲᱟᱢ ᱵᱟᱯᱞᱟ ᱤᱫᱤ ᱠᱟᱛᱮᱫ ᱠᱤᱱ ᱨᱚᱯᱚᱲ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱮ ᱜᱚᱲᱚᱢ ᱠᱚᱲᱟ, ᱭᱟ ᱞᱚᱜᱚᱱ ᱧᱚᱜ ᱵᱟᱯᱞᱟᱜ ᱢᱮᱥᱮ, ᱜᱚᱲᱚᱢ ᱵᱟᱹᱦᱩᱣᱟᱜ ᱛᱤ ᱛᱮ ᱫᱟᱠᱟ ᱩᱛᱩ ᱡᱚᱢ ᱥᱟᱱᱟᱧ ᱠᱟᱱᱟ᱾ ᱦᱟᱯᱮ ᱥᱮᱭᱟ ᱜᱚᱲᱚᱢ ᱦᱟᱲᱟᱢ, ᱫᱤᱱ ᱜᱮᱢ ᱵᱟᱯᱞᱟ ᱵᱟᱯᱞᱟᱭᱮᱱᱟ, ᱤᱧᱟᱹᱜ ᱵᱚᱭᱚᱥ ᱟᱹᱣᱨᱤ ᱦᱩᱭᱩᱜᱼᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝᱟ? ᱮᱭᱟ, ᱟᱢ ᱵᱚᱭᱚᱥ ᱨᱤᱱ ᱜᱤᱫᱽᱨᱟᱹ ᱠᱚᱢᱟ ᱵᱟᱯᱞᱟ ᱠᱟᱛᱮᱫ ᱠᱚ ᱜᱤᱫᱽᱨᱟᱹ ᱟᱯᱟᱛᱮᱱ ᱫᱚ, ᱟᱢᱟᱜ ᱫᱚ ᱪᱤᱠᱟᱹᱛᱮᱭᱟ ᱵᱚᱭᱚᱥ ᱵᱟᱝ ᱦᱩᱭᱩᱜ ᱠᱟᱱᱟ? ᱜᱚᱲᱚᱢ ᱦᱟᱲᱟᱢ, ᱩᱱᱠᱩ ᱫᱚ ᱡᱟᱹᱥᱛᱤ ᱵᱟᱠᱚ ᱚᱞ ᱯᱟᱲᱦᱟᱣ ᱟᱠᱟᱱᱟ, ᱚᱱᱟᱛᱮ 16-17 ᱵᱚᱭᱚᱥ ᱨᱮᱜᱮ ᱠᱚ ᱵᱟᱯᱞᱟᱭᱮᱱᱟ᱾ ᱤᱧ ᱫᱩᱧ ᱚᱞ ᱯᱟᱲᱦᱟᱣ ᱟᱠᱟᱱᱟ, ᱦᱟᱯᱮ 25-26 ᱵᱚᱭᱚᱥ ᱦᱩᱭ ᱞᱮᱱ ᱛᱤᱧ ᱜᱮ ᱟᱫᱚᱧ ᱵᱟᱯᱞᱟᱜᱼᱟ᱾ ᱮᱭᱟ ᱜᱚᱲᱚᱢ ᱜᱤᱫᱽᱨᱟᱹ, ᱟᱢᱟᱜ 25-26 ᱵᱚᱭᱚᱥ ᱛᱮᱫᱚ ᱤᱧ ᱫᱩᱧ ᱜᱚᱡ ᱱᱟᱯᱚᱲᱚᱜᱼᱟ᱾ ᱩᱱ ᱞᱚᱜᱚᱱ ᱫᱚ ᱜᱚᱲᱚᱢ ᱦᱟᱲᱟᱢ ᱵᱟᱢ ᱜᱩᱡᱩᱜᱼᱟ, ᱟᱢ ᱫᱚ ᱠᱷᱟᱹᱞᱤ ᱠᱷᱟᱹᱞᱤ ᱛᱮᱜᱮ ᱦᱟᱱᱟ ᱱᱟᱣᱟᱢ ᱵᱷᱟᱹᱵᱤ ᱡᱚᱝ ᱠᱟᱱᱟ᱾ ᱤᱧᱟᱹᱜ ᱠᱟᱛᱷᱟ ᱜᱮ ᱵᱟᱭ ᱟᱸᱡᱚᱢ ᱞᱮᱜᱼᱟᱭ ᱱᱩᱭ ᱜᱤᱫᱽᱨᱟᱹ᱾ ᱦᱟᱯᱮ ᱜᱚᱡ ᱱᱟᱯᱚᱲ ᱞᱮᱱ ᱜᱤᱧ, ᱛᱟᱯᱚᱨᱮ ᱦᱟᱸᱜ ᱮᱢ ᱴᱷᱤᱠᱟᱹᱭᱟ᱾ ᱳᱦᱳ, ᱴᱷᱤᱠ ᱜᱮᱭᱟ ᱛᱚᱵᱮ, ᱟᱢ ᱠᱷᱟᱹᱛᱤᱨᱤᱧ ᱵᱟᱯᱞᱟᱜᱼᱟ᱾ ᱢᱮᱱᱠᱷᱟᱱ ᱜᱚᱲᱚᱢ ᱦᱟᱲᱟᱢ, ᱠᱩᱲᱤ ᱫᱮᱭᱟ ᱚᱠᱟᱨᱤᱧ ᱧᱟᱢ ᱠᱚᱣᱟ? ᱭᱟ, ᱱᱟᱦᱟᱜ ᱡᱩᱜᱽ ᱨᱮ ᱠᱩᱲᱤ ᱵᱟᱢ ᱧᱟᱢᱮᱫ ᱠᱚᱣᱟ? ᱭᱟ, ᱟᱢ ᱵᱚᱭᱚᱥ ᱨᱮ ᱤᱧ ᱛᱤᱱᱟᱹᱜ ᱠᱩᱲᱤᱧ ᱯᱚᱴᱟᱣ ᱞᱮᱫ ᱠᱚᱣᱟ᱾ ᱭᱟ, ᱡᱟᱦᱟᱸᱭ ᱠᱩᱲᱤ ᱴᱷᱮᱡ ᱜᱮ ᱪᱟᱞᱟᱜ ᱛᱮ "I love you" ᱢᱮᱛᱟᱭ ᱢᱮ, ᱵᱟᱥ, ᱤᱱᱟᱹ ᱠᱷᱟᱱ ᱜᱮ ᱩᱱᱤ ᱠᱩᱲᱤ ᱨᱤᱡᱷᱟᱹᱣ ᱩᱛᱟᱹᱨᱚᱜᱼᱟᱭ᱾ ᱫᱩᱥᱮ ᱪᱟᱞᱟᱣ ᱠᱟᱛᱮᱫ ᱤᱧᱟᱹᱜ ᱠᱟᱛᱷᱟ ᱵᱟᱛᱟᱣ ᱠᱟᱛᱮᱫ ᱢᱤᱫᱴᱟᱝ ᱜᱟᱱ ᱠᱩᱲᱤ "I love you" ᱢᱮᱛᱟᱭ ᱢᱮ, ᱚᱠᱟᱨᱮ ᱵᱟᱭ ᱯᱚᱴᱟᱜ ᱠᱟᱱᱟᱭ, ᱛᱟᱯᱚᱨᱮ ᱦᱮᱡ ᱠᱟᱛᱮᱫ ᱦᱟᱸᱜ ᱤᱧ ᱢᱤᱛᱟᱹᱧ ᱢᱮ᱾ ᱱᱩᱭ ᱦᱟᱲᱟᱢ ᱢᱟ ᱟᱹᱰᱤ ᱥᱚᱦᱚᱡᱮᱭᱟᱭ ᱞᱟᱹᱭ ᱠᱮᱫ ᱫᱚᱭ ᱠᱩᱲᱤ ᱯᱚᱴᱟᱣ ᱢᱟ᱾ ᱴᱷᱤᱠ ᱜᱮᱭᱟ ᱛᱚᱵᱮ, ᱟᱢᱟᱜ ᱠᱟᱛᱷᱟ ᱞᱮᱠᱟᱛᱮ ᱱᱤᱛᱚᱜ ᱤᱧ ᱪᱟᱞᱟᱜ ᱠᱟᱱᱟ ᱟᱨ ᱡᱟᱦᱟᱸᱭ ᱠᱩᱲᱤ ᱜᱤᱧ ᱧᱟᱢ ᱠᱚᱣᱟ, "I love you" ᱧ ᱢᱮᱛᱟ ᱠᱚᱣᱟ ᱟᱨ ᱚᱲᱟᱜ ᱛᱤᱧ ᱟᱹᱜᱩ ᱩᱛᱟᱹᱨ ᱠᱚᱣᱟ᱾ ᱱᱚᱝᱠᱟᱱ ᱠᱟᱛᱷᱟ ᱜᱚᱲᱚᱢ ᱜᱤᱫᱽᱨᱟᱹᱢ ᱞᱟᱹᱭ ᱠᱷᱟᱱ ᱨᱟᱹᱥᱠᱟᱹ ᱛᱮ ᱫᱚᱱ ᱫᱚᱱ ᱛᱮ ᱮᱱᱮᱡ ᱥᱟᱱᱟ ᱜᱚᱫᱤᱧᱟ᱾ ᱮᱭᱟ ᱜᱚᱲᱚᱢ ᱦᱟᱲᱟᱢ, ᱡᱟᱹᱥᱛᱤ ᱟᱞᱚᱢ ᱫᱚᱱ ᱵᱟᱲᱟᱭᱟ, ᱵᱷᱤᱸᱫᱟᱹᱲᱚᱜ ᱟᱢ ᱡᱩᱫᱤᱢ ᱜᱚᱡ ᱱᱟᱯᱚᱲᱚᱜᱼᱟ ᱱᱚᱰᱮ ᱜᱮ᱾ ᱮᱭᱟ ᱜᱩᱡᱩᱜ ᱠᱟᱛᱷᱟ ᱠᱚ ᱜᱚᱲᱚᱢ ᱠᱚᱲᱟᱢ ᱞᱟᱹᱭ ᱠᱷᱟᱱ ᱤᱧ ᱢᱟ ᱨᱟᱨᱟᱜ ᱥᱟᱱᱟᱧᱟ ᱭᱟ᱾ ᱟᱞᱚᱢ ᱨᱟᱜᱟᱭᱟ ᱜᱚᱲᱚᱢ ᱦᱟᱲᱟᱢ, ᱠᱷᱟᱹᱞᱤ ᱜᱤᱧ ᱢᱮᱛᱟᱢ ᱠᱟᱱᱟ, ᱟᱢ ᱫᱚ ᱩᱱ ᱞᱚᱜᱚᱱ ᱫᱚ ᱵᱟᱢ ᱜᱩᱡᱩᱜᱼᱟ᱾ ᱴᱷᱤᱠ ᱜᱮᱭᱟ ᱛᱚᱵᱮ, ᱟᱢᱟᱜ ᱠᱟᱛᱷᱟ ᱞᱮᱠᱟᱛᱮ ᱛᱮᱦᱮᱧ ᱢᱤᱫᱴᱟᱝ ᱠᱩᱲᱤ ᱟᱵᱚ ᱚᱲᱟᱜ ᱛᱤᱧ ᱟᱹᱜᱩᱭ ᱜᱮᱭᱟ᱾ ᱦᱳᱭ ᱛᱚᱵᱮ, ᱫᱩᱡ ᱪᱟᱞᱟᱜ ᱢᱮ ᱟᱨ ᱢᱤᱫᱴᱟᱝ ᱠᱩᱲᱤ ᱜᱤᱫᱽᱨᱟᱹ ᱟᱹᱜᱩ ᱠᱟᱛᱮᱫ ᱜᱮ ᱦᱤᱡᱩᱜ ᱢᱮ᱾ ᱡᱩᱫᱤ ᱛᱮᱦᱮᱧ ᱚᱲᱟᱜ ᱛᱮ ᱵᱟᱹᱦᱩ ᱟᱹᱜᱩ ᱠᱟᱛᱮᱫ ᱵᱟᱢ ᱦᱤᱡᱩᱜᱼᱟ, ᱛᱚᱵᱮ ᱫᱚ ᱚᱲᱟᱜ ᱜᱮ ᱵᱟᱹᱧ ᱵᱚᱞᱚ ᱦᱚᱪᱚᱣᱟᱢᱟ᱾ ᱱᱚᱣᱟ ᱠᱟᱛᱷᱟ ᱡᱮᱢᱚᱱᱮᱢ ᱩᱭᱦᱟᱹᱨ ᱫᱚᱦᱚ ᱠᱟᱜᱼᱟ᱾ ᱴᱷᱤᱠ ᱜᱮᱭᱟ ᱭᱟ ᱦᱟᱲᱟᱢ, ᱛᱚᱵᱮᱧ ᱪᱟᱞᱟᱜ ᱠᱟᱱᱟ ᱵᱟᱹᱦᱩ ᱟᱹᱜᱩ, ᱟᱨ ᱵᱟᱹᱦᱩ ᱟᱹᱜᱩ ᱠᱟᱛᱮᱫ ᱜᱤᱧ ᱦᱤᱡᱩᱜᱼᱟ ᱛᱮᱦᱮᱧ ᱫᱚ᱾ ᱳᱦᱳ, ᱱᱩᱭ ᱥᱟᱲᱟ ᱟᱞᱮ ᱦᱟᱲᱟᱢ ᱱᱟᱥᱮ ᱦᱚᱸ ᱵᱩᱡᱷᱟᱹᱣ ᱜᱮ ᱵᱟᱭ ᱵᱩᱡᱷᱟᱹᱜᱼᱟᱭ᱾ ᱫᱤᱱ ᱜᱮ ᱢᱮᱛᱟ ᱫᱤᱧᱟᱭ, "ᱵᱟᱹᱦᱩ ᱟᱹᱜᱩᱭ ᱢᱮ, ᱵᱟᱹᱦᱩ ᱟᱹᱜᱩᱭ ᱢᱮ᱾" ᱱᱟᱦᱟᱜ ᱡᱩᱜᱽ ᱨᱮ ᱚᱠᱚᱭ ᱥᱟᱲᱟ ᱵᱟᱹᱦᱩᱭ ᱮᱢᱚᱜᱼᱟᱭ ᱢᱟᱥᱮ? ᱟᱯᱱᱟᱨ ᱞᱮᱠᱟᱱ ᱠᱚᱲᱟ ᱴᱷᱮᱡ ᱫᱚ ᱪᱟᱹᱠᱨᱤ ᱵᱟᱹᱱᱩᱜᱼᱟ, ᱠᱟᱹᱢᱤ ᱵᱟᱹᱱᱩᱜᱼᱟ, ᱡᱟᱦᱟᱸᱭ ᱴᱷᱮᱡ ᱦᱚᱸ ᱪᱟᱞᱟᱜ ᱢᱮ, ᱢᱮᱛᱟᱢᱟᱭ, "ᱛᱤᱱᱟᱹᱜ ᱮᱢ ᱤᱱᱠᱚᱢᱮᱜᱼᱟ, ᱢᱤᱫ ᱪᱟᱸᱫᱳ ᱨᱮ ᱛᱤᱱᱟᱹᱜ ᱯᱩᱭᱥᱟᱹᱢ ᱤᱱᱠᱚᱢᱮᱜᱼᱟ?" ᱤᱱᱟᱹ ᱠᱟᱛᱷᱟ ᱠᱚᱜᱮᱭ ᱠᱩᱞᱤ ᱢᱮᱭᱟ᱾ ᱪᱮᱫ ᱤᱧ ᱪᱤᱠᱟᱹᱭᱟ, ᱱᱩᱭ ᱦᱟᱲᱟᱢ ᱪᱤᱠᱟᱹᱛᱤᱧ ᱵᱩᱡᱷᱟᱹᱣ ᱦᱚᱪᱚᱣᱟᱭᱟ? ᱵᱩᱡᱷᱟᱹᱣ ᱜᱮ ᱵᱟᱭ ᱵᱩᱡᱷᱟᱹᱜ ᱠᱟᱱᱟ᱾ ᱦᱟᱯᱮ, ᱛᱮᱦᱮᱧ ᱫᱚ ᱵᱟᱹᱨᱯᱟᱫᱟ ᱵᱟᱡᱟᱨ ᱥᱮᱱ ᱤᱧ ᱪᱟᱞᱟᱣ ᱞᱮᱱ ᱜᱮ, ᱢᱤᱫᱴᱟᱝ ᱜᱟᱱ ᱠᱩᱲᱤ ᱡᱩᱫᱤᱧ ᱧᱟᱢᱮᱭᱟ, "ᱟᱭ ᱞᱚᱵᱷ ᱭᱩᱧ" ᱢᱮᱛᱟᱭᱟ᱾ ᱟᱨ ᱡᱩᱫᱤ ᱨᱟᱹᱡᱤᱭᱮᱱ ᱠᱷᱟᱱ ᱵᱮᱥ ᱠᱟᱛᱷᱟ, ᱚᱲᱟᱜ ᱛᱤᱧ ᱟᱹᱜᱩᱭᱮᱭᱟ᱾ ᱟᱨ ᱡᱩᱫᱤ ᱵᱟᱭ ᱨᱟᱹᱡᱤᱜᱼᱟᱭ, ᱫᱟᱫᱟᱞ ᱵᱟᱠᱷᱨᱟ ᱡᱩᱫᱤ ᱡᱩᱛᱟᱹ ᱠᱚᱭ ᱨᱟᱠᱟᱵ ᱠᱮᱜᱼᱟᱭ, ᱛᱚᱵᱮ ᱱᱚᱝᱠᱟᱧ ᱫᱟᱹᱲᱟ, ᱱᱚᱝᱠᱟᱧ ᱫᱟᱹᱲᱟ, ᱦᱚᱭ ᱵᱟᱹᱨᱰᱩ ᱞᱮᱠᱟᱧ ᱚᱴᱟᱝᱚᱜᱼᱟ, ᱪᱳᱴ ᱪᱩᱯᱤ ᱦᱚᱸ ᱵᱟᱠᱚ ᱧᱟᱢ ᱫᱟᱲᱮᱭᱟᱜ ᱛᱤᱧᱟᱹ᱾ ᱦᱟᱯᱮᱧ ᱪᱟᱞᱟᱣ ᱞᱮᱱ ᱜᱮ ᱚᱱᱟ ᱵᱟᱹᱨᱯᱟᱫᱟ ᱵᱟᱡᱟᱨ ᱥᱮᱱ᱾